ᱟᱹᱰᱤ ᱫᱩᱠ ᱨᱮᱱᱟᱜ ᱠᱷᱚᱵᱚᱨ, ᱡᱟᱦᱟᱸ ᱫᱚ ᱡᱷᱟᱲᱠᱷᱚᱸᱰ ᱯᱚᱱᱚᱛ ᱠᱷᱚᱱ ᱦᱤᱡᱩᱜ ᱠᱟᱱᱟ᱾ ᱟᱹᱰᱤ ᱫᱩᱠ ᱨᱮᱱᱟᱜ ᱠᱷᱚᱵᱚᱨ, ᱡᱟᱦᱟᱸ ᱫᱚ ᱡᱷᱟᱲᱠᱷᱚᱸᱰ ᱯᱚᱱᱚᱛ ᱠᱷᱚᱱ ᱦᱤᱡᱩᱜ ᱠᱟᱱᱟ᱾ ᱟᱹᱫᱤᱵᱟᱹᱥᱤ ᱨᱮᱱᱟᱜ ᱡᱟᱦᱟᱸ ᱢᱟᱨᱟᱝ ᱥᱚᱝᱜᱚᱴᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱥᱩᱯᱨᱤᱢᱳ ᱱᱤᱛ ᱫᱷᱩᱲᱤ ᱫᱷᱟᱹᱨᱛᱤ ᱵᱟᱹᱜᱤ ᱠᱟᱛᱮ ᱥᱮᱱ ᱮᱱᱟᱭ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱫᱤᱥᱚᱢ ᱯᱟᱨᱜᱟᱱᱟ ᱨᱟᱢᱪᱚᱸᱫᱽᱨᱚ ᱢᱩᱨᱢᱩᱣᱟᱜ ᱡᱤᱣᱤ ᱵᱟᱹᱛᱤ ᱟᱸᱡᱮᱫ ᱮᱱ ᱛᱟᱭᱟ ᱧᱤᱫᱟᱹ 11ᱴᱟ 10ᱤ ᱢᱟᱨᱪ᱾ ᱵᱟᱰᱟᱭᱚᱜ ᱠᱟᱱᱟ, ᱢᱤᱫ ᱱᱮᱣᱛᱟ ᱚᱲᱟᱜ ᱨᱮ ᱥᱮᱱ ᱞᱮᱱᱟᱭ ᱯᱮᱲᱟ ᱞᱮᱠᱟᱛᱮ᱾ ᱚᱱᱟ ᱱᱮᱣᱛᱟ ᱚᱲᱟᱜ ᱨᱮ ᱢᱤᱫ ᱵᱟᱨ ᱦᱚᱲ ᱥᱟᱶ ᱨᱚᱯᱚᱲ ᱚᱠᱛᱮ ᱦᱚᱴᱟᱛ ᱜᱮ ᱦᱟᱨᱴ ᱮᱴᱟᱠ ᱦᱮᱡ ᱠᱷᱟᱹᱛᱤᱨ ᱡᱤᱣᱤ ᱵᱟᱹᱛᱤ ᱫᱚ ᱟᱹᱲᱤᱡ ᱮᱱ ᱛᱟᱭᱟ᱾ ᱩᱢᱮᱨ ᱫᱚ ᱦᱩᱭ ᱞᱮᱱ ᱛᱟᱭᱟ 68 ᱵᱚᱪᱷᱚᱨ᱾ ᱢᱟᱱᱚᱛᱟᱱ ᱫᱤᱥᱚᱢ ᱯᱟᱨᱜᱟᱱᱟ ᱟᱜ ᱚᱲᱟᱜ ᱫᱚ ᱡᱷᱟᱲᱠᱷᱚᱸᱰ ᱯᱚᱱᱚᱛ ᱯᱩᱨᱵᱚ ᱥᱤᱝᱵᱷᱩᱢ ᱡᱮᱞᱟ ᱠᱳᱠᱯᱟᱲᱟ, ᱯᱳᱥᱴ ᱱᱚᱞᱫᱚᱦᱟ᱾ ᱢᱟᱱᱚᱛᱟᱱ ᱨᱟᱢᱪᱚᱸᱫᱽᱨᱚ ᱢᱩᱨᱢᱩ ᱜᱚᱢᱠᱮ ᱫᱚ ᱥᱟᱶᱛᱟ ᱥᱚᱢᱟᱡᱽ ᱟᱹᱰᱤ ᱫᱚᱨᱚᱫᱤᱭᱟᱹ ᱛᱟᱦᱮᱸ ᱠᱟᱱᱟᱭ᱾ ᱟᱹᱫᱤᱵᱟᱹᱥᱤ ᱥᱟᱱᱛᱟᱲ ᱠᱚᱣᱟᱜ ᱞᱟᱦᱟᱱᱛᱤ ᱨᱮ ᱟᱯᱨᱟᱱ ᱜᱚᱲᱚ ᱛᱟᱦᱮᱸ ᱠᱟᱱ ᱛᱟᱭᱟ᱾ ᱦᱚᱴᱟᱛ ᱡᱤᱣᱤ ᱵᱟᱹᱛᱤ ᱟᱹᱲᱤᱡ ᱠᱷᱟᱹᱛᱤᱨ ᱟᱹᱫᱤᱵᱟᱹᱥᱤ ᱥᱟᱱᱛᱟᱲ ᱠᱚᱣᱟᱜ ᱟᱹᱰᱤ ᱢᱟᱨᱟᱝ ᱠᱷᱚᱛᱤᱭᱮᱱᱟ᱾ ᱫᱤᱥᱚᱢ ᱯᱟᱨᱜᱟᱱᱟ ᱢᱟᱱᱚᱛᱟᱱ ᱨᱟᱢᱪᱚᱸᱫᱽᱨᱚ ᱢᱩᱨᱢᱩᱣᱟᱜ ᱢᱩᱪᱟᱹᱫ ᱧᱟᱯᱟᱢ ᱞᱟᱹᱜᱤᱫ ᱪᱮᱫ ᱯᱤᱲ, ᱪᱮᱫ ᱢᱩᱞᱩᱠ, ᱪᱮᱫ ᱡᱮᱞᱟ, ᱥᱟᱱᱟᱢ ᱯᱚᱱᱚᱛ ᱠᱷᱚᱱ ᱜᱮ ᱱᱩᱠᱩ ᱠᱚ ᱥᱮᱴᱮᱨ ᱠᱟᱱᱟ ᱠᱚ ᱫᱤᱥᱚᱢ ᱯᱟᱨᱜᱟᱱᱟ ᱨᱟᱢᱪᱚᱸᱫᱽᱨᱚ ᱢᱩᱨᱢᱩᱣᱟᱜ ᱢᱩᱪᱟᱹᱫ ᱧᱟᱯᱟᱢ ᱞᱟᱹᱜᱤᱫ, ᱡᱟᱦᱟᱸ ᱫᱚ ᱢᱤᱫ ᱢᱤᱫ ᱛᱮ ᱱᱚᱰᱮ ᱫᱤᱥᱚᱜ ᱠᱟᱱᱟ ᱠᱚ, ᱧᱮᱞ ᱧᱟᱢᱮᱫ ᱠᱚᱣᱟ ᱵᱚᱱ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱟᱦᱟᱸ ᱪᱤᱨ, ᱚᱱᱟ ᱡᱮᱞᱮᱧ ᱰᱟᱦᱟᱨ ᱠᱟᱹᱢᱤ ᱦᱚᱨᱟ ᱡᱟᱦᱟᱸ ᱜᱟᱹᱰᱤ ᱛᱮ ᱥᱮᱱᱚᱜᱼᱟ, ᱚᱱᱟᱨᱮ ᱛᱚᱞ ᱛᱚᱞ ᱟᱠᱟᱱᱟ ᱜᱚᱴᱟ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱟᱭᱨᱤᱛ ᱛᱟᱞᱟᱛᱮ ᱵᱤᱫᱟᱹᱭ ᱠᱟᱹᱢᱤ ᱦᱚᱨᱟ ᱥᱮ ᱢᱟᱹᱱ ᱮᱢ ᱠᱟᱹᱢᱤ ᱦᱚᱨᱟ, ᱚᱱᱟ ᱦᱚᱸ ᱥᱟᱯᱲᱟᱜ ᱠᱟᱱᱟ ᱥᱮ ᱪᱟᱞᱟᱜ ᱠᱟᱱᱟ᱾ ᱥᱟᱱᱛᱟᱲ ᱠᱚᱣᱟᱜ ᱨᱟᱭᱨᱤᱛ ᱛᱟᱞᱟᱛᱮ ᱢᱟᱱᱚᱛᱟᱱ ᱨᱟᱢᱪᱚᱸᱫᱽᱨᱚ ᱢᱩᱨᱢᱩᱣᱟᱜ ᱢᱩᱪᱟᱹᱫ ᱠᱟᱹᱢᱤ ᱦᱚᱨᱟ, ᱡᱟᱦᱟᱸ ᱫᱚ ᱡᱮᱞᱮᱧ ᱰᱟᱦᱟᱨ ᱠᱟᱢ ᱛᱟᱲᱟᱢ ᱛᱟᱞᱟᱛᱮ ᱠᱟᱹᱢᱤ ᱦᱚᱨᱟ ᱞᱟᱦᱟ ᱪᱟᱞᱟᱜ ᱠᱟᱱᱟ᱾ ᱱᱚᱰᱮ ᱚᱱᱟ ᱟᱛᱳ ᱨᱮᱱ ᱢᱟᱹᱡᱷᱤ ᱵᱟᱵᱟ ᱠᱚ, ᱟᱡ ᱨᱮᱱ ᱦᱚᱱ ᱠᱚ ᱦᱚᱯᱚᱱ ᱟᱛᱮ ᱱᱤᱭᱟᱹ ᱠᱟᱹᱢᱤ ᱦᱚᱨᱟ ᱠᱚ ᱞᱟᱦᱟ ᱤᱫᱤᱭᱮᱫᱟ᱾ ᱯᱟᱨᱠᱚᱢ, ᱯᱟᱨᱠᱚᱢ ᱯᱟᱹᱪᱷᱞᱟᱹᱭ ᱯᱮ᱾ ᱠᱟᱹᱴᱤᱡ ᱚᱱᱟ ᱟᱬᱜᱚᱢ ᱠᱚ ᱞᱟᱛᱟᱨ ᱧᱚᱜ ᱞᱮᱠᱷᱟᱱ᱾ ᱦᱳᱭ᱾ ᱛᱩᱞ ᱜᱚᱫ ᱠᱟᱜ ᱯᱮ ᱥᱮ ᱯᱟᱨᱠᱚᱢ ᱯᱟᱹᱪᱷᱞᱟᱹ ᱜᱚᱫ ᱠᱟᱜ ᱯᱮ ᱦᱟᱸᱜ᱾ ᱦᱳᱭ᱾ ᱯᱟᱨᱠᱚᱢ ᱟᱨᱠᱤ ᱚᱱᱟ ᱞᱮᱵᱮᱞ ᱨᱮᱜᱮ ᱤᱭᱟᱹ ᱠᱟᱛᱮ ᱦᱟᱱᱛᱮ ᱛᱩᱞ᱾ ᱦᱳᱭ᱾ ᱯᱟᱨᱠᱚᱢ ᱯᱟᱹᱪᱷᱞᱟᱹᱭ ᱯᱮ ᱥᱮ᱾ ᱯᱟᱹᱪᱷᱞᱟᱹᱭ ᱯᱮ ᱯᱟᱨᱠᱚᱢ᱾ ᱚᱱᱟ ᱫᱚᱦᱚ ᱠᱟᱜ ᱯᱮᱥᱮ ᱱᱟᱦᱟᱜ ᱦᱟᱱᱠᱤᱱ ᱠᱩᱞᱤ᱾ ᱦᱚᱸ, ᱛᱩᱞ ᱤᱫᱤᱭ ᱵᱤᱱ, ᱛᱩᱞ ᱤᱫᱤᱭ ᱵᱤᱱ, ᱦᱟᱱᱛᱮ ᱛᱩᱞ ᱤᱫᱤᱭ ᱵᱤᱱ᱾ ᱦᱤᱥᱟᱹᱵ ᱨᱮᱭᱟᱜ᱾ ᱟᱞᱚᱵᱤᱱ ᱜᱚᱲᱚᱭᱟ, ᱜᱚᱲᱚ ᱠᱚᱫᱚ ᱵᱟᱝ᱾ ᱛᱩᱞ ᱠᱟᱛᱮ ᱜᱮ ᱫᱚᱦᱚᱭ ᱵᱤᱱ ᱥᱮ᱾ ᱦᱳᱭ᱾ ᱦᱟᱱᱛᱮ ᱯᱟᱪᱮ ᱵᱟᱹᱲᱛᱤᱜ ᱠᱟᱱᱟ, ᱦᱟᱱᱛᱮ ᱵᱟᱹᱲᱛᱤᱜ ᱠᱟᱱᱟ ᱥᱮᱭᱟ᱾